ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱛᱮᱦᱮᱧ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱ ᱛᱟᱵᱚᱱᱟ᱾ ᱢᱟ ᱛᱟᱦᱞᱮ ᱥᱟᱱᱟᱢ ᱠᱚᱜᱮ ᱵᱚᱱ ᱟᱸᱡᱚᱢ ᱥᱟᱸᱜᱮ ᱠᱟᱜ ᱢᱟ᱾ ᱟᱫᱚ ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱹᱨᱤ ᱠᱟᱛᱷᱟ ᱞᱟᱹᱭᱛᱮ᱾ ᱟᱵᱚᱣᱟᱜ ᱫᱚ ᱡᱟᱱᱟᱢ ᱛᱚᱨᱟ ᱠᱷᱚᱱ ᱜᱮ ᱟᱭᱢᱟ ᱞᱮᱠᱟᱱ ᱞᱟᱹᱠᱛᱤ ᱢᱮᱱᱟᱜ ᱛᱟᱵᱚᱱᱟ᱾ ᱟᱭᱳᱣᱟᱜ ᱠᱩᱠᱷᱤ ᱨᱮ ᱛᱟᱦᱮᱱ ᱚᱠᱛᱚ ᱨᱮᱫᱚ ᱟᱭᱳᱣᱟᱜ ᱥᱟᱦᱮᱫ ᱠᱷᱚᱱ ᱜᱮ ᱟᱵᱚ ᱴᱷᱮᱱ ᱦᱟᱹᱴᱤᱧᱚᱜ ᱠᱟᱱ ᱛᱟᱦᱮᱸᱫ᱾ ᱟᱵᱚ ᱦᱩᱭᱩᱜ ᱛᱟᱭᱚᱢ ᱠᱷᱚᱱ ᱜᱮ ᱱᱚᱣᱟ ᱯᱷᱩᱨᱜᱟᱹᱞ ᱥᱟᱦᱮᱫ ᱵᱚᱱ ᱧᱟᱢᱟᱱᱟ᱾ ᱩᱱᱤ ᱯᱨᱚᱠᱨᱤᱛᱤᱭᱟᱜ ᱦᱚᱭ ᱫᱟᱨᱦᱟ ᱨᱮᱜᱮ ᱟᱵᱚ ᱫᱚᱵᱚᱱ ᱯᱟᱭᱨᱟ ᱵᱟᱲᱟᱭ ᱠᱟᱱᱟ᱾ ᱟᱢ ᱠᱩᱥᱤ ᱥᱟᱦᱮᱫ ᱠᱷᱟᱹᱲ ᱡᱚᱝ ᱢᱮ ᱟᱨ ᱟᱢ ᱠᱩᱥᱤ ᱟᱲᱟᱜ ᱜᱤᱰᱤ ᱠᱟᱜ ᱢᱮ᱾ ᱡᱟᱱᱟᱢ ᱛᱚᱨᱟ ᱨᱮᱱᱟᱜ ᱟᱨ ᱢᱤᱫ ᱞᱟᱹᱠᱛᱤ ᱫᱚ ᱢᱮᱫ ᱛᱮ ᱵᱮᱸᱜᱮᱫ ᱯᱷᱟᱨᱪᱟ ᱧᱮᱧᱮᱞ᱾ ᱛᱚᱵᱮᱭᱮᱱᱟ ᱛᱚ ᱱᱚᱣᱟ ᱫᱷᱩᱲᱤ ᱫᱷᱟᱹᱨᱛᱤ ᱥᱟᱞᱟᱜ ᱵᱚᱱ ᱩᱯᱨᱩᱢ ᱫᱟᱲᱮᱭᱟᱜᱼᱟ᱾ ᱢᱮᱫ ᱛᱮ ᱧᱮᱞᱟᱜ ᱟᱨ ᱢᱚᱱᱮᱛᱮ ᱟᱸᱥᱚᱜ ᱨᱮᱱᱟᱜ ᱟᱸᱥ ᱜᱮ ᱦᱟᱨᱟ ᱵᱩᱨᱩ ᱚᱠᱛᱚ ᱨᱮ ᱥᱤᱠᱷᱱᱟᱹᱛ ᱥᱟᱞᱟᱜ ᱛᱮᱭ ᱯᱩᱨᱚᱱ ᱤᱫᱤ ᱛᱟᱵᱚᱱᱟ᱾ ᱛᱚᱵᱮ ᱱᱚᱣᱟ ᱨᱮᱫᱚ ᱟᱵᱚᱣᱟᱜ ᱦᱚᱲᱢᱚ ᱨᱮ ᱦᱟᱹᱴᱤᱧ ᱢᱮᱱᱟᱜ ᱞᱩᱛᱩᱨ, ᱢᱮᱫ, ᱢᱩᱠᱷᱟᱹᱱ, ᱛᱤ, ᱡᱟᱸᱜᱟ, ᱵᱚᱦᱚᱜ, ᱵᱩᱫᱽᱫᱷᱤ ᱦᱚᱸᱭ ᱥᱚᱦᱚᱫ ᱤᱫᱤ ᱵᱚᱱᱟ᱾ ᱟᱨ ᱢᱤᱫ ᱞᱟᱹᱠᱛᱤ ᱫᱚ ᱢᱮᱱᱟᱜ ᱛᱟᱵᱚᱱᱟ, ᱚᱱᱟ ᱫᱚ ᱦᱩᱭᱩᱜ ᱠᱟᱱᱟ ᱨᱟᱜ᱾ ᱡᱟᱱᱟᱢ ᱛᱚᱨᱟ ᱟᱵᱚ ᱫᱚ ᱚᱪᱮᱛ ᱨᱮᱜᱮ ᱵᱚᱱ ᱛᱟᱦᱮᱱᱟ᱾ ᱚᱱᱟᱛᱮ ᱟᱵᱚ ᱚᱪᱮᱛ ᱠᱷᱚᱱ ᱪᱮᱛᱟᱣ ᱞᱟᱹᱜᱤᱫ ᱛᱮ ᱟᱵᱚ ᱥᱩᱨ ᱥᱩᱯᱩᱨ ᱨᱮᱱ ᱟᱭᱳ ᱦᱚᱲ ᱠᱚ, ᱡᱟᱦᱟᱸᱭ ᱜᱚᱜᱚ ᱦᱚᱲ ᱠᱚ ᱛᱟᱦᱮᱱᱟ, ᱥᱟᱛᱮ ᱥᱟᱹᱲᱤᱢ ᱠᱚ ᱫᱟᱞᱟ ᱟᱨ ᱵᱟᱝᱠᱷᱟᱱ ᱵᱟᱹᱴᱤ ᱛᱷᱟᱹᱨᱤ ᱠᱚ ᱨᱩ ᱥᱟᱰᱮᱭᱟ᱾ ᱤᱱᱟᱹ ᱦᱤᱞᱳᱜ ᱠᱷᱚᱱ ᱜᱮ ᱟᱵᱚ ᱫᱚ ᱱᱚᱣᱟ ᱫᱷᱟᱹᱨᱛᱤ ᱨᱮ ᱛᱟᱦᱮᱸ ᱨᱮᱱᱟᱜ ᱟᱹᱭᱫᱟᱹᱨ ᱵᱚᱱ ᱧᱟᱢ ᱠᱮᱫᱟ᱾ ᱟᱵᱚ ᱦᱚᱸ ᱩᱭᱩᱜ ᱛᱟᱭᱱᱚᱢ ᱫᱚ ᱨᱟᱜ ᱠᱟᱛᱮ ᱜᱮ ᱟᱵᱚᱣᱟᱜ ᱟᱲᱟᱝ ᱵᱚᱱ ᱵᱟᱲᱟᱭ ᱦᱚᱪᱚᱭᱮᱭᱟ ᱟᱵᱚᱭᱤᱡ ᱟᱭᱳ ᱫᱚ᱾ ᱚᱱᱟ ᱫᱚ ᱟᱫᱚ ᱵᱟᱝ ᱫᱚ ᱨᱟᱜ ᱠᱟᱱᱟ ᱥᱮ ᱞᱟᱸᱫᱟ ᱠᱟᱱᱟ, ᱚᱱᱟ ᱫᱚ ᱵᱟᱝ ᱵᱟᱰᱟᱭᱚᱜᱼᱟ᱾ ᱛᱚᱵᱮ ᱟᱵᱚ ᱫᱚ ᱨᱟᱜ ᱜᱮᱵᱚᱱ ᱢᱮᱱᱟ᱾ ᱦᱮᱸ ᱪᱚᱝ, ᱟᱫᱚ ᱚᱱᱟ ᱨᱟᱜ ᱛᱟᱭᱚᱢ ᱨᱮᱫᱚ ᱞᱟᱸᱫᱟ ᱦᱚᱸᱪᱚ ᱩᱠᱩ ᱢᱮᱱᱟᱜ ᱜᱮ᱾ ᱡᱟᱱᱟᱢ ᱛᱚᱨᱟ ᱠᱷᱚᱱ ᱜᱮ ᱟᱵᱚ ᱴᱷᱮᱱ ᱨᱟᱜ, ᱞᱟᱸᱫᱟ, ᱫᱩᱞᱟᱹᱲ, ᱟᱹᱲᱤᱥ ᱠᱟᱹᱦᱤᱥ, ᱵᱮᱡᱟᱨ, ᱛᱟᱺᱜᱤ ᱛᱟᱬᱟᱜ, ᱟᱭᱢᱟ ᱞᱮᱠᱟᱱ ᱩᱭᱦᱟᱹᱨ ᱵᱷᱟᱵᱽᱱᱟ, ᱫᱩᱠ ᱥᱩᱠ, ᱨᱮᱸᱜᱮᱡ ᱛᱮᱛᱟᱝ, ᱨᱟᱹᱥᱠᱟᱹ ᱨᱚᱢᱚᱡᱽ, ᱞᱚᱞᱚ ᱨᱮᱭᱟᱲ, ᱥᱟᱱᱟᱢᱟᱜ ᱜᱮ ᱟᱵᱚ ᱴᱷᱮᱱ ᱥᱳᱯᱨᱳᱫ ᱮᱱᱟ᱾ ᱟᱫᱚ ᱚᱱᱟ ᱫᱚ ᱚᱠᱛᱚ ᱱᱟᱹᱯᱤᱛ ᱡᱤᱭᱚᱱ ᱵᱷᱳᱨ ᱵᱷᱩᱡᱟᱹᱣ ᱤᱫᱤ ᱦᱩᱭᱩᱜ ᱛᱟᱵᱚᱱᱟ᱾ ᱚᱱᱟ ᱠᱷᱚᱱ ᱜᱮ ᱟᱭᱢᱟ ᱞᱮᱠᱟᱱ ᱥᱤᱠᱷᱱᱟᱹᱛ ᱦᱚᱸᱵᱚᱱ ᱧᱟᱢ ᱤᱫᱤᱭᱟ ᱟᱨ ᱟᱭᱢᱟ ᱞᱮᱠᱟᱱᱟᱜ ᱫᱚ ᱥᱤᱠᱷᱱᱟᱹᱛ ᱚᱵᱷᱟᱵᱽ ᱛᱮᱦᱚᱸ ᱵᱚᱱ ᱟᱫ ᱦᱚᱴᱚ ᱠᱟᱜᱼᱟ᱾ ᱟᱨᱦᱚᱸ ᱚᱠᱟ ᱠᱚᱫᱚ ᱟᱫ ᱠᱟᱛᱮ ᱦᱚᱸ ᱵᱚᱱ ᱧᱟᱢ ᱨᱩᱣᱟᱹᱲ ᱜᱮᱭᱟ, ᱟᱨ ᱵᱟᱝᱠᱷᱟᱱ ᱧᱟᱢ ᱠᱟᱛᱮ ᱦᱚᱸᱵᱚᱱ ᱟᱫ ᱨᱩᱣᱟᱹᱲ ᱜᱮᱭᱟ᱾ ᱱᱚᱝᱠᱟ ᱛᱮᱜᱮ ᱟᱵᱚᱣᱟᱜ ᱡᱤᱭᱚᱱ ᱦᱚᱸ ᱪᱟᱞᱟᱣ ᱤᱫᱤᱜ ᱛᱟᱵᱚᱱᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱟᱵᱚᱣᱟᱜ ᱡᱤᱭᱚᱱ ᱫᱚ ᱞᱟᱹᱠᱛᱤ ᱥᱟᱞᱟᱜ ᱜᱮ ᱡᱚᱯᱲᱟᱣ ᱢᱮᱱᱟᱜ ᱟᱠᱟᱫ ᱛᱟᱵᱚᱱᱟ᱾ ᱟᱭᱳᱼᱵᱟᱵᱟ ᱠᱤᱱᱟᱜ ᱞᱟᱹᱠᱛᱤ ᱢᱤᱫ ᱞᱮᱱᱛᱮ ᱟᱵᱚ ᱠᱤᱱ ᱛᱮᱭᱟᱨ ᱞᱮᱫ ᱵᱚᱱᱟ᱾ ᱟᱭᱳᱣᱟᱜ ᱠᱚᱲᱟᱢ ᱛᱚᱣᱟ ᱛᱮᱜᱮ ᱟᱵᱚ ᱦᱚᱸᱵᱚᱱ ᱦᱟᱨᱟ ᱵᱩᱨᱩ ᱟᱠᱟᱱᱟ᱾ ᱨᱟᱜ ᱨᱮᱱᱟᱜ ᱞᱟᱹᱠᱛᱤ ᱛᱮᱜᱮ ᱟᱭᱳ ᱫᱚᱭ ᱵᱟᱰᱟᱭ ᱧᱟᱢ ᱠᱮᱫᱟ ᱟᱵᱚᱣᱟᱜ ᱨᱮᱸᱜᱮᱡ ᱛᱮᱛᱟᱝ᱾ ᱟᱵᱚ ᱦᱟᱨᱟ ᱵᱩᱨᱩ ᱦᱚᱪᱚ ᱞᱟᱹᱜᱤᱫ ᱛᱮᱜᱮ ᱟᱭᱳ ᱫᱚ ᱟᱡᱟᱜ ᱠᱚᱲᱟᱢ ᱛᱚᱣᱟ ᱦᱚᱸ ᱟᱵᱚ ᱞᱟᱹᱜᱤᱫ ᱛᱮ ᱞᱟᱹᱠᱛᱤ ᱢᱚᱱᱮ ᱠᱟᱛᱮᱭ ᱮᱢᱟᱫ ᱵᱚᱱᱟ᱾ ᱟᱵᱚ ᱵᱚᱱ ᱦᱟᱨᱟ ᱵᱩᱨᱩᱭᱮᱱ ᱠᱷᱟᱱ ᱟᱵᱚ ᱛᱮᱜᱮ ᱟᱵᱚᱣᱟᱜ ᱞᱟᱹᱠᱛᱤ ᱫᱚᱵᱚᱱ ᱯᱩᱨᱚᱱ ᱠᱮᱫ ᱛᱟᱵᱚᱱᱟ᱾ ᱟᱢ ᱤᱧᱟᱹᱜ ᱞᱟᱹᱠᱛᱤᱢ ᱯᱩᱨᱟᱹᱣᱟ ᱟᱨ ᱤᱧ ᱟᱢᱟᱜ ᱞᱟᱹᱠᱛᱤᱧ ᱯᱩᱨᱚᱱᱟ, ᱱᱚᱝᱠᱟ ᱦᱚᱸ ᱦᱩᱭ ᱜᱚᱫᱚᱜ ᱜᱮᱭᱟ᱾ ᱱᱚᱣᱟ ᱦᱚᱸᱛᱚ ᱟᱨ ᱢᱤᱫ ᱡᱤᱭᱚᱱ ᱛᱟᱵᱚᱱ᱾ ᱱᱚᱣᱟ ᱡᱤᱭᱚᱱ ᱨᱮᱫᱚ ᱦᱤᱡᱩᱜ ᱥᱮᱱᱚᱜ ᱨᱮᱱᱟᱜ ᱦᱚᱸ ᱞᱟᱹᱠᱛᱤ ᱢᱮᱱᱟᱜᱼᱟ᱾ ᱚᱱᱟ ᱛᱮᱜᱮ ᱛᱚ ᱯᱮᱲᱟ ᱯᱟᱹᱲᱦᱟᱹ ᱦᱤᱨᱤ ᱦᱤᱯᱤᱨᱤ ᱦᱚᱸ ᱛᱮᱭᱟᱨ ᱟᱠᱟᱱ ᱛᱟᱵᱚᱱᱟ᱾ ᱚᱱᱟ ᱟᱞᱚᱵᱚᱱ ᱵᱟᱹᱜᱤᱱ ᱢᱟ᱾ ᱟᱨ ᱵᱟᱹᱜᱤ ᱜᱚᱫᱚᱜ ᱨᱮᱦᱚᱸ ᱟᱨᱦᱚᱸ ᱡᱟᱦᱟᱸᱨᱮ ᱟᱨᱦᱚᱸ ᱚᱱᱠᱟᱜᱮ ᱱᱟᱦᱟᱜ ᱱᱟᱣᱟ ᱠᱟᱨᱛᱮ ᱛᱮᱭᱟᱨ ᱜᱚᱫᱚᱜ ᱛᱟᱵᱚᱱᱟ᱾ ᱟᱵᱚᱣᱟᱜ ᱡᱤᱭᱚᱱ ᱨᱮᱫᱚ ᱟᱵᱚ ᱟᱵᱚ ᱛᱟᱞᱟ ᱨᱮᱜᱮ ᱚᱠᱛᱚ ᱱᱟᱹᱯᱤᱛ ᱞᱟᱹᱠᱛᱤ ᱥᱟᱞᱟᱜ ᱞᱟᱹᱠᱛᱤ ᱦᱚᱸ ᱡᱚᱯᱲᱟᱣ ᱢᱮᱱᱟᱜ ᱟᱠᱟᱫᱟ᱾ ᱥᱩᱠ ᱦᱚᱸ ᱟᱵᱚ ᱥᱟᱞᱟᱜ ᱟᱡᱟᱜ ᱚᱠᱛᱚ ᱱᱟᱹᱯᱤᱛ ᱨᱮᱭ ᱡᱚᱯᱲᱟᱣᱚᱜ ᱠᱟᱱᱟ᱾ ᱫᱩᱠ ᱦᱚᱸ ᱟᱡᱟᱜ ᱚᱠᱛᱚ ᱱᱟᱹᱯᱤᱛ ᱜᱮ ᱟᱵᱚ ᱥᱟᱞᱟᱜ ᱮ ᱡᱚᱯᱲᱟᱣ ᱜᱚᱫᱚᱜ ᱠᱟᱱᱟ᱾ ᱫᱩᱠ ᱦᱤᱡᱩᱜ ᱧᱮᱞᱛᱮ ᱥᱩᱠ ᱦᱚᱸᱭ ᱥᱟᱦᱟᱭᱮᱱᱟ, ᱟᱨ ᱫᱩᱠ ᱦᱟᱜ ᱥᱟᱦᱟ ᱧᱮᱞᱛᱮ ᱥᱩᱠ ᱦᱚᱸ ᱚᱸᱰᱮ ᱜᱮᱭ ᱫᱩᱲᱩᱵ ᱦᱟᱯᱮᱭᱮᱱᱟ᱾ ᱱᱩᱠᱤᱱ ᱫᱚ ᱪᱟᱨᱠᱷᱟ ᱞᱮᱠᱟ ᱠᱤᱱ ᱟᱹᱪᱩᱨᱚᱜ ᱠᱟᱱᱟ᱾ ᱟᱵᱚᱣᱟᱜ ᱡᱤᱭᱚᱱ ᱨᱮ ᱥᱩᱠ ᱫᱚ ᱨᱟᱹᱥᱠᱟᱹ ᱨᱚᱢᱚᱡᱽ ᱮ ᱥᱳᱛᱳᱜ ᱟᱹᱜᱩᱭᱮᱫ ᱠᱟᱱᱟ, ᱟᱨ ᱫᱩᱠ ᱫᱚ ᱵᱷᱟᱵᱽᱱᱟ ᱪᱤᱱᱛᱟᱹᱭ ᱜᱚᱦᱚᱲ ᱟᱹᱜᱩᱭᱮᱫ ᱠᱟᱱᱟ᱾ ᱤᱧ ᱟᱢ ᱫᱩᱧ ᱠᱩᱞᱤᱭᱮᱫ ᱢᱮᱭᱟ, ᱟᱢ ᱫᱚ ᱪᱮᱫ ᱮᱢ ᱟᱫ ᱟᱠᱟᱫ ᱛᱮᱢ ᱵᱷᱟᱵᱽᱱᱟᱜ ᱠᱟᱱᱟ? ᱚᱱᱟ ᱫᱚ ᱚᱠᱟ ᱠᱷᱚᱱᱮᱢ ᱧᱟᱢ ᱞᱮᱫ ᱛᱮᱢ ᱟᱫ ᱟᱠᱟᱫᱟ? ᱚᱠᱚᱭᱮ ᱮᱢᱟᱫ ᱢᱮ ᱛᱟᱦᱮᱸᱫ? ᱚᱱᱟ ᱫᱚ ᱱᱚᱰᱮ ᱜᱮᱛᱚᱢ ᱧᱟᱢ ᱟᱠᱟᱫᱟ ᱟᱨ ᱱᱚᱰᱮ ᱜᱮᱛᱚᱢ ᱟᱫ ᱟᱠᱟᱫᱟ᱾ ᱟᱨ ᱚᱱᱟ ᱚᱠᱚᱭᱮ ᱮᱢ ᱟᱠᱟᱫ ᱢᱮᱭᱟ, ᱩᱱᱤ ᱜᱮᱛᱚᱭ ᱟᱫ ᱦᱚᱪᱚ ᱟᱠᱟᱫ ᱢᱮᱭᱟ᱾ ᱥᱩᱠ ᱦᱚᱸᱛᱚ ᱩᱱᱤ ᱜᱮ ᱮᱢᱟᱵᱚᱱ ᱠᱟᱱᱟᱭ, ᱟᱨ ᱫᱩᱠ ᱦᱚᱸᱛᱚ ᱩᱱᱤ ᱜᱮᱛᱚᱭ ᱮᱢᱟᱵᱚᱱ ᱠᱟᱱᱟ᱾ ᱟᱵᱚ ᱥᱟᱱᱟᱢ ᱠᱚᱴᱷᱮᱱ ᱜᱮ ᱥᱩᱠ ᱦᱚᱸᱭ ᱥᱳᱯᱨᱳᱫ ᱟᱵᱚᱱ ᱠᱟᱱᱟ ᱟᱨ ᱫᱩᱠ ᱦᱚᱸᱭ ᱦᱚᱵᱚᱨ ᱟᱵᱚᱱ ᱠᱟᱱᱟ᱾ ᱟᱵᱚ ᱡᱟᱦᱟᱸ ᱵᱚᱱ ᱩᱨᱩᱢᱮ ᱠᱟᱱᱟ, ᱩᱱᱤ ᱜᱮᱛᱚ ᱟᱵᱚ ᱦᱚᱸᱭ ᱩᱨᱩᱢᱮᱫ ᱵᱚᱱᱟ᱾ ᱟᱵᱚ ᱡᱟᱦᱟᱸᱭ ᱵᱚᱱ ᱧᱩᱢᱮ ᱠᱟᱱᱟ, ᱩᱱᱤ ᱜᱮᱛᱚᱭ ᱥᱚᱦᱚᱫ ᱮᱫ ᱵᱚᱱᱟ᱾ ᱢᱟ ᱮᱱᱠᱷᱟᱱ ᱵᱚᱭᱦᱟ, ᱛᱮᱦᱮᱧᱟᱜ ᱥᱟᱹᱨᱤ ᱠᱟᱛᱷᱟ ᱞᱟᱹᱭ ᱛᱮᱫᱚ ᱱᱚᱰᱮ ᱜᱤᱧ ᱢᱩᱪᱟᱹᱫ ᱦᱟᱛᱟᱲ ᱠᱟᱜ ᱠᱟᱱᱟ᱾ ᱟᱨᱦᱚᱸ ᱚᱱᱠᱟᱜᱮ ᱛᱟᱭᱚᱢ ᱫᱟᱨᱟᱢ ᱨᱮᱦᱚᱸ ᱟᱨᱚ ᱥᱟᱹᱨᱤ ᱠᱟᱛᱷᱟ ᱞᱟᱹᱭᱛᱮ ᱟᱸᱡᱚᱢ ᱨᱮᱱᱟᱜ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱫᱚᱦᱲᱟ ᱛᱮ ᱥᱟᱱᱟᱢ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞᱟᱫ ᱵᱚᱱᱟ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾